ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱥᱚᱸᱰᱮ ᱛᱟᱞᱟ ᱵᱷᱤᱰᱤᱭᱳ ᱟᱹᱜᱩ ᱠᱟᱛᱮ ᱞᱮ ᱥᱮᱴᱮᱨ ᱟᱠᱟᱱᱟ᱾ ᱡᱟᱣ ᱞᱮᱠᱟ ᱜᱮ, ᱡᱟᱣ ᱞᱮᱠᱟ ᱢᱮᱱᱫᱚ ᱛᱤᱥ ᱛᱤᱥ ᱛᱟᱨ ᱚᱱᱠᱟ ᱜᱮ ᱵᱤᱴᱤ ᱥᱟᱶ ᱨᱮ ᱛᱟᱦᱮᱱ ᱜᱮ᱾ ᱛᱮᱦᱮᱧ ᱵᱤᱴᱤ ᱥᱟᱶ ᱨᱮ ᱢᱮᱱᱟᱭ ᱠᱟᱫᱮᱭᱟ᱾ ᱦᱮᱸ, ᱵᱤᱴᱤ ᱥᱟᱹᱜᱩᱱ ᱡᱚᱦᱟᱨ ᱠᱟᱹᱴᱤᱡ ᱪᱟᱞ ᱟᱠᱚ ᱢᱮ᱾ ᱪᱮᱫ ᱮᱢ ᱪᱟᱦᱟᱣ ᱠᱮᱜᱼᱟ ᱚᱱᱠᱟ ᱫᱚ? ᱡᱚᱦᱟᱨ᱾ ᱪᱟᱞ ᱧᱚᱜ ᱠᱚ, ᱡᱚᱦᱟᱨ᱾ ᱦᱮᱸ, ᱡᱚᱦᱟᱨ᱾ ᱡᱚᱦᱟᱨ᱾ ᱦᱮᱸ, ᱦᱮᱸ, ᱡᱚᱦᱟᱨ ᱠᱮᱜᱼᱟ᱾ ᱦᱮᱸ, ᱴᱷᱤᱠ ᱜᱮᱭᱟ ᱛᱚᱵᱮ᱾ ᱦᱮᱸ, ᱡᱚᱦᱟᱨ ᱠᱮᱜᱼᱟᱭ ᱟᱡ ᱛᱮ᱾ ᱟᱪᱪᱷᱟ, ᱴᱷᱤᱠ ᱜᱮᱭᱟ, ᱠᱚᱢᱮᱱᱴ ᱵᱚᱱ ᱯᱟᱲᱦᱟᱣᱟ᱾ ᱟᱹᱰᱤ ᱡᱷᱟᱠᱟᱥ ᱜᱮ ᱱᱚᱰᱮ ᱠᱤᱱ ᱞᱟᱹᱭ ᱥᱚᱫᱚᱨ ᱠᱮᱜᱼᱟ, ᱢᱤᱫ ᱵᱚᱭᱦᱟ ᱛᱟᱹᱠᱤᱱ ᱤᱭᱩᱡᱟᱨ᱾ ᱱᱚᱰᱮ ᱟᱹᱰᱤ ᱡᱷᱟᱠᱟᱥ ᱜᱮᱠᱤᱱ ᱞᱟᱹᱭ ᱥᱚᱫᱚᱨ, ᱟᱹᱰᱤ ᱟᱹᱰᱤ ᱥᱟᱨᱦᱟᱣ᱾ ᱟᱪᱪᱷᱟ, ᱫᱤᱯᱚᱠ ᱠᱩᱢᱟᱨ ᱚᱯᱷᱤᱥᱤᱭᱟᱞ, ᱟᱹᱰᱤ ᱱᱟᱯᱟᱭ ᱥᱚᱸᱰᱮ ᱛᱟᱞᱟ ᱵᱮᱥ ᱫᱟᱫᱟ, ᱵᱮᱥ ᱫᱟᱫᱟ ᱟᱨ ᱦᱤᱞᱤ, ᱟᱹᱵᱤᱱᱟᱜ ᱦᱤᱨᱳ ᱦᱤᱨᱳᱭᱤᱱ ᱟᱞᱵᱚᱢ ᱵᱷᱤᱰᱤᱭᱳ ᱱᱟᱣᱟ ᱥᱮᱨᱢᱟ ᱨᱮ ᱟᱹᱜᱩ ᱵᱤᱱ ᱯᱞᱤᱡᱽ ᱫᱟᱫᱟ᱾ ᱟᱪᱪᱷᱟ, ᱟᱪᱪᱷᱟ, ᱱᱚᱣᱟ ᱠᱟᱛᱷᱟ ᱠᱤᱱ ᱞᱟᱹᱭ ᱥᱚᱫᱚᱨ ᱠᱮᱜᱼᱟ, ᱟᱹᱵᱤᱱᱟᱜ ᱦᱤᱨᱳ ᱦᱤᱨᱳᱭᱤᱱ ᱵᱷᱤᱰᱤᱭᱳ ᱱᱟᱣᱟ ᱥᱮᱨᱢᱟ ᱨᱮ ᱟᱹᱜᱩᱭ ᱵᱤᱱ ᱠᱤᱱ ᱞᱟᱹᱭ ᱥᱚᱫᱚᱨ ᱠᱮᱜᱼᱟ᱾ ᱟᱪᱪᱷᱟ, ᱴᱷᱤᱠ ᱜᱮᱭᱟ ᱛᱚᱵᱮ, ᱧᱮᱞᱮᱜᱼᱟ ᱞᱤᱧ ᱦᱟᱸᱜ, ᱦᱳᱭ᱾ ᱪᱮᱥᱴᱟᱭᱟᱞᱤᱧ ᱦᱟᱸᱜ᱾ ᱟᱨ ᱟᱹᱰᱤ ᱟᱹᱰᱤ ᱥᱟᱨᱦᱟᱣ᱾ ᱦᱳᱭ᱾ ᱵᱟᱜᱽᱨᱟᱭ ᱦᱮᱢᱵᱨᱚᱢ, ᱟᱹᱰᱤ ᱟᱹᱰᱤ ᱥᱟᱨᱦᱟᱣ᱾ ᱱᱚᱰᱮ ᱠᱷᱟᱹᱞᱤ ᱠᱤᱱ ᱱᱚᱝᱠᱟ ᱠᱟᱜᱼᱟ ᱠᱤᱱ, ᱵᱩᱡᱷᱟᱹᱣ? ᱦᱳᱭ᱾ ᱟᱪᱪᱷᱟ, ᱥᱩᱜᱤ ᱵᱟᱥᱠᱮ ᱵᱟᱦᱟᱫᱩᱨ ᱫᱟᱫᱟ, ᱟᱹᱰᱤ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱛᱚᱵᱮ᱾ ᱠᱟᱞᱤᱪᱚᱨᱚᱱ ᱢᱟᱨᱰᱤ, ᱟᱹᱰᱤ ᱟᱹᱰᱤ ᱥᱟᱨᱦᱟᱣ᱾ ᱥᱟᱸᱰᱮ ᱛᱟᱞᱟ ᱩᱫᱽᱲᱟ ᱢᱚᱭᱩᱨᱵᱷᱚᱸᱡᱽ ᱠᱷᱚᱡ, ᱩᱫᱽᱲᱟ ᱢᱚᱭᱩᱨᱵᱷᱚᱸᱡᱽ ᱠᱷᱚᱡ᱾ ᱚᱠᱟᱢ ᱜᱟᱹᱫᱩᱡ ᱟᱠᱚ ᱜᱮ? ᱩᱫᱽᱲᱟ ᱢᱚᱭᱩᱨᱵᱷᱚᱸᱡᱽ ᱠᱷᱚᱡ ᱵᱤᱴᱤ᱾ ᱟᱹᱰᱤ ᱟᱹᱰᱤ ᱥᱟᱨᱦᱟᱣ᱾ ᱟᱪᱪᱷᱟ, ᱟᱹᱰᱤ ᱱᱟᱯᱟᱭ ᱫᱟᱫᱟ᱾ ᱟᱪᱪᱷᱟ᱾ ᱟᱹᱰᱤ ᱟᱹᱰᱤ ᱥᱟᱨᱦᱟᱣ᱾ ᱦᱮᱸ᱾ ᱱᱤᱛᱤᱥ ᱠᱩᱢᱟᱨ ᱢᱟᱨᱰᱤ, ᱥᱩᱯᱟᱨ ᱵᱮᱥ ᱫᱟ ᱥᱚᱸᱰᱮ ᱛᱟᱞᱟ᱾ ᱥᱩᱯᱟᱨ ᱵᱮᱥ ᱫᱟ ᱥᱚᱸᱰᱮ ᱛᱟᱞᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱠᱤᱱᱟᱨᱟᱢ ᱥᱤᱝ, ᱵᱤᱴᱤ ᱟᱭᱳ ᱟᱨ ᱵᱤᱴᱤ ᱵᱟᱵᱟ ᱡᱚᱦᱟᱨ, ᱵᱤᱴᱤ ᱞᱚᱜᱚᱱ ᱫᱷᱟᱨᱟ ᱥᱚᱸᱰᱮ ᱛᱟᱞᱟ ᱨᱮ ᱟᱹᱜᱩᱭ ᱵᱤᱱ ᱯᱞᱤᱡᱽ᱾ ᱵᱮᱥ, ᱵᱟᱠᱷᱟᱡ ᱵᱟᱝ ᱵᱩᱡᱷᱟᱹᱜ ᱠᱟᱱᱟ᱾ ᱯᱩᱨᱟᱹ ᱞᱤᱧ ᱟᱹᱜᱩ ᱩᱛᱟᱹᱨ ᱠᱮᱫᱟ᱾ ᱩᱛᱟᱹᱨ ᱠᱮᱫᱟ᱾ ᱯᱩᱨᱟᱹ ᱞᱤᱧ ᱟᱹᱜᱩ ᱠᱮᱫᱟ᱾ ᱵᱤᱴᱤ, ᱚᱱᱛᱮ ᱠᱚᱭᱚᱜ ᱢᱮᱥᱮ᱾ ᱦᱟᱱᱛᱮ, ᱟᱢᱟᱜ ᱠᱟᱛᱷᱟ᱾ ᱦᱟᱱᱛᱮ᱾ ᱱᱟᱛᱮ, ᱱᱟᱛᱮ, ᱚᱱᱮ ᱚᱱᱛᱮ, ᱚᱱᱛᱮ ᱠᱚᱭᱚᱜ ᱢᱮ᱾ ᱱᱟᱛᱮ, ᱱᱟᱛᱮ, ᱱᱟᱛᱮ ᱵᱤᱴᱤ, ᱱᱟᱛᱮ᱾ ᱱᱚᱜᱼᱚᱭ ᱱᱟᱛᱮ, ᱱᱟᱛᱮ ᱤᱫᱤ ᱢᱮ᱾ ᱟᱹᱰᱤ ᱨᱟᱹᱥᱠᱟᱹ ᱨᱮ ᱢᱮᱱᱟᱭᱟ, ᱱᱚᱜᱼᱚᱭ ᱧᱮᱞ ᱛᱚᱨᱟᱭ ᱠᱟᱱᱟ ᱯᱮ᱾ ᱟᱪᱪᱷᱟ, ᱟᱪᱪᱷᱟ᱾ ᱢᱚᱫᱷᱩ ᱥᱚᱨᱮᱱ, ᱞᱟᱸᱫᱟ ᱠᱟᱜᱼᱟ ᱠᱤᱱ ᱫᱟᱫᱟ ᱟᱨ ᱦᱤᱞᱤ ᱥᱚᱸᱰᱮ ᱛᱟᱞᱟ ᱫᱚ ᱟᱹᱰᱤ ᱱᱟᱯᱟᱭ ᱜᱮᱭᱟ᱾ ᱱᱚᱰᱮ ᱫᱚ ᱚᱢᱨᱮᱥ ᱥᱤᱝ, ᱦᱮᱸ, ᱚᱢᱚᱨ ᱥᱤᱝ ᱦᱮᱢᱵᱨᱚᱢ ᱱᱚᱰᱮ ᱠᱤᱱ ᱞᱟᱹᱭ ᱥᱚᱫᱚᱨ ᱠᱮᱫᱟ᱾ ᱟᱹᱰᱤ ᱟᱹᱰᱤ ᱥᱟᱱᱛᱟᱲᱤ ᱥᱟᱨᱦᱟᱣ᱾ HD, ᱵᱟᱦᱟᱫᱩᱨ ᱱᱟᱭᱤᱠ ᱥᱩᱯᱚᱨ᱾ ᱟᱪᱪᱷᱟ, ᱫᱩᱞᱟᱹ ᱥᱚᱨᱮᱱ, ᱫᱟᱫᱟ, ᱟᱯᱮ ᱫᱚ ᱫᱤᱱ ᱵᱮᱲᱟ ᱦᱚᱸ ᱰᱩᱢ ᱯᱮ ᱡᱩᱞ ᱠᱟᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱚᱱᱟ ᱵᱤᱱ ᱢᱟᱨᱠ ᱧᱟᱢ ᱦᱳᱭ, ᱦᱳᱭ, ᱚᱱᱟ ᱵᱤᱱ ᱢᱟᱨᱠ ᱧᱟᱢ ᱠᱟᱜᱼᱟ᱾ ᱥᱚᱨᱢᱤᱞᱟ ᱵᱟᱥᱠᱮ, ᱵᱟᱦᱟᱫᱩᱨ ᱵᱟᱹᱵᱩ, ᱵᱟᱹᱦᱩ ᱨᱤᱱ ᱠᱩᱲᱤ ᱵᱚᱭᱦᱟ ᱢᱮᱱᱟᱜ ᱠᱚᱣᱟ ᱡᱩᱫᱤ ᱞᱟᱹᱭ ᱵᱤᱱ᱾ ᱟᱪᱪᱷᱟ, ᱱᱚᱣᱟ ᱠᱟᱛᱷᱟ ᱠᱤᱱ ᱞᱟᱹᱭ ᱥᱚᱫᱚᱨ ᱠᱮᱫᱟ᱾ ᱡᱚᱛᱚ ᱠᱚ ᱴᱷᱟᱶ ᱪᱟᱵᱟ ᱟᱠᱟᱱᱟ᱾ ᱦᱳᱭ, ᱴᱷᱟᱶ ᱪᱟᱵᱟ ᱟᱠᱟᱱᱟ ᱠᱚ, ᱵᱚᱭᱦᱟ ᱠᱚᱫᱚ ᱢᱮᱱᱟᱜ ᱠᱚᱜᱮᱭᱟ᱾ ᱦᱮᱸ᱾ ᱟᱪᱪᱷᱟ, ᱢᱟᱱᱚᱥ ᱨᱟᱢ ᱢᱟᱨᱰᱤ, ᱱᱚᱰᱮ ᱟᱹᱰᱤ ᱱᱟᱯᱟᱭ ᱥᱚᱸᱰᱮ ᱛᱮᱞᱟ ᱮᱢ ᱠᱮᱫᱟ ᱞᱤᱧ, ᱟᱹᱞᱤᱧ ᱯᱟᱦᱴᱟ ᱠᱷᱚᱱ ᱥᱟᱭ ᱥᱟᱭ ᱥᱟᱨᱦᱟᱣ, ᱢᱟᱴᱜᱚᱲᱟ ᱵᱟᱸᱠᱩᱲᱟ ᱳᱭᱮᱥᱴ ᱵᱮᱝᱜᱚᱞ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱟᱫᱟ ᱥᱟᱹᱜᱩᱱ ᱡᱚᱦᱟᱨ, ᱥᱟᱹᱜᱩᱱ ᱧᱤᱫᱟᱹ᱾ ᱱᱚᱰᱮ ᱥᱟᱜᱚᱨ ᱢᱩᱨᱢᱩ ᱛᱟᱹᱠᱤᱱ ᱠᱤᱱ ᱞᱟᱹᱭ ᱥᱚᱫᱚᱨ᱾ ᱟᱹᱰᱤ ᱟᱹᱰᱤ ᱥᱟᱨᱦᱟᱣ᱾ ᱥᱚᱧᱡᱤᱵ ᱦᱟᱸᱥᱫᱟ, ᱟᱹᱰᱤ ᱱᱟᱯᱟᱭ ᱥᱚᱸᱰᱮ ᱛᱟᱞᱟ ᱵᱟᱦᱟᱫᱩᱨ ᱫᱟᱫᱟ, ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾ ᱥᱚᱨᱢᱤᱞᱟ ᱵᱟᱥᱠᱮ, ᱵᱟᱹᱵᱩ ᱟᱹᱵᱤᱱ ᱨᱟᱭᱵᱟᱨ ᱠᱚ ᱠᱟᱹᱢᱤᱭᱟᱵᱤᱱ ᱥᱮ ᱵᱟᱝ ᱜᱮ ᱞᱟᱹᱭ ᱵᱤᱱ? ᱵᱟᱝᱟ, ᱵᱟᱝᱟ, ᱨᱟᱭᱵᱟᱨ ᱠᱚᱫᱚ ᱵᱟᱝ ᱠᱟᱹᱢᱤ ᱵᱟᱲᱟ ᱦᱩᱭ ᱟᱠᱟᱱᱟ᱾ ᱛᱚᱜᱨᱟᱢ ᱥᱚᱢᱟᱡᱽ, ᱵᱮᱥ ᱜᱚᱢᱠᱮ ᱡᱚᱦᱟᱨ ᱜᱮ, ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱱᱩᱠᱤᱱ ᱦᱚᱸᱠᱤᱱ ᱞᱟᱹᱭ ᱥᱚᱫᱚᱨ ᱠᱮᱜᱼᱟ᱾ ᱡᱚᱦᱟᱨ ᱜᱮ᱾ ᱵᱤᱴᱤ ᱵᱟᱢ ᱡᱚᱦᱟᱨ᱾ ᱟᱪᱪᱷᱟ᱾ ᱫᱷᱚᱱᱮᱥᱣᱚᱨ ᱦᱟᱸᱥᱫᱟ, ᱦᱮᱞᱳ ᱵᱟᱦᱟᱫᱩᱨ ᱫᱟ, ᱥᱟᱹᱜᱩᱱ ᱡᱚᱦᱟᱨ, ᱱᱚᱝᱠᱟ ᱜᱮ ᱵᱷᱤᱰᱤᱭᱳ ᱟᱹᱜᱩᱭ ᱵᱤᱱ᱾ ᱟᱨ ᱵᱮᱥ ᱜᱮ, ᱟᱹᱞᱤᱧ ᱫᱚ ᱫᱷᱚᱱᱮᱥᱣᱚᱨ ᱦᱟᱸᱥᱫᱟ, ᱟᱹᱛᱩ ᱵᱷᱚᱲᱟᱜᱚᱲᱟ ᱠᱷᱩᱱᱴᱟᱹ, ᱢᱚᱭᱩᱨᱵᱷᱚᱸᱡᱽ᱾ ᱡᱚᱦᱟᱨ ᱜᱮ, ᱵᱷᱚᱲᱟᱜᱚᱲᱤᱭᱟᱹ ᱠᱷᱚᱱ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱟᱪᱪᱷᱟ, ᱨᱟᱠᱮᱥ ᱢᱩᱨᱢᱩ ᱱᱚᱰᱮ ᱠᱤᱱ ᱞᱟᱹᱭ ᱥᱚᱫᱚᱨ ᱠᱮᱜᱼᱟ, ᱤᱱᱟᱹ ᱯᱚᱨᱮ ᱨᱟᱠᱮᱥ ᱢᱩᱨᱢᱩ᱾ ᱡᱚᱦᱟᱨ ᱜᱮ ᱛᱚᱵᱮ, ᱟᱹᱰᱤ ᱟᱹᱰᱤ ᱥᱟᱨᱦᱟᱣ ᱥᱟᱱᱟᱢ ᱠᱚ᱾ ᱦᱳᱭ᱾ ᱟᱹᱰᱤ ᱱᱟᱯᱟᱭ, ᱡᱟᱦᱳᱠ, ᱛᱮᱞᱟ ᱯᱮ, ᱠᱚᱢᱮᱱᱴ ᱯᱮ ᱮᱢ ᱠᱮᱜᱼᱟ, ᱟᱹᱞᱤᱧ ᱛᱮᱞᱟ ᱞᱤᱧ ᱮᱢ ᱠᱮᱜᱼᱟ᱾ ᱱᱤᱛᱚᱜ ᱫᱚ ᱟᱨ ᱢᱤᱫ ᱵᱷᱤᱰᱤᱭᱳ ᱞᱟᱛᱟᱨ ᱨᱮᱵᱚᱱ ᱥᱮᱱᱚᱜᱼᱟ, ᱪᱮᱫ ᱠᱚ ᱠᱚᱢᱮᱱᱴ ᱥᱮᱴᱮᱨ ᱟᱠᱟᱱᱟ ᱚᱱᱟ ᱨᱮᱱᱟᱜ ᱛᱮᱞᱟ ᱵᱚᱱ ᱮᱢᱟ᱾ ᱦᱳᱭ, ᱦᱳᱭ᱾ ᱵᱤᱴᱤ, ᱪᱮᱫ ᱮᱢ ᱩᱭᱩᱝ ᱠᱮᱜᱼᱟ? ᱱᱟᱛᱮ, ᱱᱟᱛᱮ ᱠᱚᱭᱚᱜ ᱢᱮ᱾ ᱟᱪᱪᱷᱟ, ᱥᱩᱜᱤ ᱵᱟᱥᱠᱮ, ᱵᱟᱦᱟᱫᱩᱨ ᱫᱟ ᱟᱹᱰᱤ ᱱᱟᱯᱟᱭ ᱠᱚᱢᱮᱰᱤ᱾ ᱟᱹᱰᱤ ᱟᱹᱰᱤ ᱥᱟᱨᱦᱟᱣ᱾ ᱵᱤᱴᱤ, ᱞᱟᱸᱫᱟ ᱧᱚᱜ ᱢᱮ᱾ ᱥᱩᱢᱤᱛ ᱢᱟᱹᱡᱷᱤ, ᱟᱹᱰᱤ ᱱᱟᱯᱟᱭ ᱠᱚᱢᱮᱰᱤ ᱵᱷᱤᱰᱤᱭᱳ, ᱵᱟᱦᱟᱫᱩᱨ ᱫᱟᱫᱟ, ᱞᱟᱸᱫᱟ ᱠᱟᱜ ᱠᱤᱱ᱾ ᱵᱟᱯ, ᱵᱤᱴᱤ ᱦᱚᱸᱭ ᱞᱟᱸᱫᱟ ᱩᱛᱟᱹᱨ ᱠᱮᱜᱼᱟ᱾ ᱜᱟᱹᱫᱩᱡᱮᱜᱼᱟᱭ, ᱵᱤᱴᱤ ᱜᱟᱹᱫᱩᱡᱮᱜᱼᱟᱭ᱾ ᱟᱪᱪᱷᱟ, ᱥᱤᱵ ᱥᱚᱝᱠᱚᱨ ᱦᱮᱢᱵᱨᱚᱢ, ᱟᱹᱰᱤ ᱡᱷᱟᱠᱟᱥ ᱜᱮ ᱦᱩᱭ ᱟᱠᱟᱱᱟ, ᱟᱹᱰᱤ ᱥᱩᱯᱟᱨ ᱜᱮ, ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ, ᱦᱚᱭ ᱧᱚᱜᱮᱜᱼᱟ, ᱱᱟᱥᱮᱱᱟᱜ ᱦᱚᱭ ᱧᱚᱜᱮᱜᱼᱟ, ᱯᱟᱞᱮ ᱦᱟᱸᱜ ᱱᱚᱣᱟ ᱵᱷᱚᱭᱮᱥ ᱠᱚ ᱡᱩᱫᱤ ᱰᱤᱥᱴᱟᱵᱚᱜ ᱠᱷᱟᱱ ᱤᱠᱟᱹ ᱞᱤᱧ ᱠᱷᱚᱡᱚᱜᱼᱟ᱾ ᱟᱪᱪᱷᱟ, ᱢᱟᱥᱴᱟᱨ ᱢᱟᱭᱤᱱᱰ ᱠᱚᱢᱮᱰᱤᱭᱟᱱ ᱱᱚᱰᱮ ᱥᱚᱱᱛᱳᱥ ᱴᱩᱰᱩ ᱚᱯᱷᱤᱥᱤᱭᱟᱞ ᱛᱤᱠᱤᱱ ᱠᱤᱱ ᱞᱟᱹᱭ ᱠᱮᱜᱼᱟ, ᱵᱟᱦᱟᱫᱩᱨ ᱫᱟᱫᱟ ᱟᱨ ᱦᱤᱞᱤ, ᱟᱹᱰᱤ ᱢᱚᱡᱽ ᱜᱮ ᱠᱚᱢᱮᱰᱤ ᱵᱮᱱᱟᱣ, ᱟᱭᱢᱟ ᱨᱟᱹᱥᱠᱟᱹ ᱵᱩᱡᱷᱟᱹᱜ ᱠᱟᱱᱟ᱾ Thank you so much, all the best, I love you all team members from Bokaro, Jharkhand ᱠᱷᱚᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ ᱥᱚᱱᱛᱳᱥ ᱠᱩᱢᱟᱨ ᱴᱩᱰᱩ ᱚᱯᱷᱤᱥᱤᱭᱟᱞ, ᱱᱩᱠᱤᱱ ᱟᱹᱰᱤ ᱥᱮᱫᱟᱭ ᱠᱷᱚᱱ ᱜᱮᱠᱤᱱ ᱧᱮᱞᱟ ᱱᱩᱠᱤᱱ᱾ ᱦᱳᱭ᱾ ᱤᱱᱟᱹᱜ ᱜᱮ, ᱤᱱᱟᱹᱜ ᱜᱮ ᱜᱟᱹᱫᱩᱡ ᱟᱠᱚ ᱢᱮ, ᱤᱱᱟᱹᱜ ᱜᱮ, ᱤᱱᱟᱹᱜ ᱜᱮ᱾ ᱤᱱᱟᱹᱜ ᱜᱮ, ᱤᱱᱟᱹᱜ ᱜᱮ, ᱦᱮᱸ᱾ ᱟᱪᱪᱷᱟ, ᱞᱚᱵᱷ ᱭᱩ, ᱞᱚᱵᱷ ᱭᱩ ᱫᱟᱫᱟ, ᱤᱭᱩᱡᱟᱨ ᱱᱚᱰᱮ ᱠᱤᱱ ᱞᱟᱹᱭ ᱥᱚᱫᱚᱨ, ᱤᱥ, ᱱᱩᱱᱟᱨᱟᱢ ᱢᱩᱨᱢᱩ, ᱵᱮᱥ ᱫᱟᱫᱟ, ᱟᱹᱰᱤ ᱱᱟᱯᱟᱭ ᱠᱚᱢᱮᱰᱤ᱾ ᱤᱥ, ᱟᱞᱚ, ᱟᱞᱚ, ᱵᱤᱴᱤ, ᱨᱟᱹᱜᱤ ᱫᱚ ᱵᱟᱝᱟ, ᱨᱟᱹᱜᱤ ᱫᱚ ᱵᱟᱝᱟ᱾ ᱟᱪᱪᱷᱟ, ᱟᱹᱰᱤ ᱱᱟᱯᱟᱭ ᱱᱚᱰᱮ ᱠᱤᱱ ᱞᱟᱹᱭ ᱥᱚᱫᱚᱨ ᱠᱮᱜᱼᱟ᱾ ᱥᱚᱢᱨᱟᱴ ᱴᱩᱰᱩ, ᱟᱹᱰᱤ ᱱᱟᱯᱟᱭ ᱵᱷᱤᱰᱤᱭᱳ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱠᱟᱞᱤᱪᱚᱨᱚᱱ ᱢᱟᱨᱰᱤ, ᱟᱹᱰᱤ ᱱᱟᱯᱟᱭ ᱠᱚᱢᱮᱰᱤ ᱵᱟᱦᱟᱫᱩᱨ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱢᱚᱱ ᱥᱣᱟᱥᱛᱤᱠ ᱱᱚᱰᱮ ᱵᱷᱮᱨᱤ ᱵᱷᱮᱨᱤ ᱱᱟᱭᱤᱥ᱾ ᱟᱨ ᱛᱚᱵᱮ ᱠᱷᱟᱭᱨᱤ ᱱᱟᱭᱮᱠ ᱱᱚᱰᱮ ᱠᱷᱟᱹᱞᱤ ᱠᱤᱱ ᱞᱟᱭᱤᱠ ᱠᱟᱜᱼᱟ ᱠᱤᱱ, ᱞᱟᱸᱫᱟ ᱠᱟᱜᱼᱟ ᱠᱤᱱ, ᱞᱚᱵᱷ ᱪᱤᱠᱷᱱᱟᱹ ᱠᱤᱱ ᱮᱢ ᱠᱟᱜᱼᱟ᱾ ᱥᱩᱱᱟᱨᱟᱢ ᱴᱩᱰᱩ ᱱᱚᱰᱮ ᱟᱹᱰᱤ ᱱᱟᱯᱟᱭ ᱫᱟᱫᱟ, ᱥᱩᱱᱟᱨᱟᱢ ᱥᱴᱟᱴᱚᱥ, ᱟᱹᱰᱤ ᱟᱹᱰᱤ ᱥᱟᱨᱦᱟᱣ᱾ ᱦᱳᱭ᱾ ᱤᱭᱩᱡᱟᱨ ᱟᱹᱰᱤ ᱠᱚᱰᱟ ᱜᱮ᱾ ᱥᱚᱧᱡᱤᱵ ᱦᱟᱸᱥᱫᱟ ᱱᱚᱰᱮ ᱦᱚᱸᱠᱤᱱ ᱞᱟᱹᱭ ᱥᱚᱫᱚᱨ ᱠᱮᱜᱼᱟ, ᱟᱹᱰᱤ ᱡᱷᱟᱠᱟᱥ ᱜᱮ ᱵᱷᱤᱰᱤᱭᱳ ᱦᱩᱭ ᱟᱠᱟᱱᱟ ᱵᱟᱦᱟᱫᱩᱨ ᱫᱟ, ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱤᱧ ᱯᱟᱦᱴᱟ ᱠᱷᱚᱱ ᱡᱚᱦᱟᱨ ᱜᱮ᱾ ᱛᱟᱞᱴᱤᱠᱨᱤ ᱠᱷᱚᱱ ᱠᱤᱱ ᱞᱟᱹᱭᱮᱜᱼᱟ ᱱᱩᱠᱤᱱ ᱫᱚ, ᱟᱭᱢᱟ ᱥᱟᱨᱦᱟᱣ ᱜᱚᱢᱠᱮ᱾ ᱛᱟᱞᱴᱤᱠᱨᱤ ᱠᱷᱚᱱ ᱟᱹᱰᱤ ᱟᱹᱰᱤ ᱥᱟᱨᱦᱟᱣ᱾ ᱫᱟᱫᱟ, ᱫᱟᱫᱟ ᱠᱷᱟᱹᱞᱤ ᱡᱷᱟᱲᱠᱷᱚᱸᱰ ᱠᱚᱲᱟ ᱠᱚ ᱱᱚᱝᱠᱟᱱᱟ᱾ ᱤᱭᱩᱡᱟᱨ ᱱᱚᱰᱮ ᱠᱤᱱ ᱞᱟᱹᱭ ᱠᱮᱜᱼᱟ, ᱡᱷᱟᱲᱠᱷᱚᱸᱰ ᱠᱚᱲᱟ ᱠᱚ ᱱᱚᱝᱠᱟᱱᱟ᱾ ᱱᱚᱣᱟ ᱫᱚ ᱦᱟᱸᱜ ᱡᱷᱟᱲᱠᱷᱚᱸᱰ ᱠᱚᱲᱟ ᱡᱟᱦᱟᱸ ᱵᱷᱤᱰᱤᱭᱳ ᱞᱤᱧ ᱟᱲᱟᱜ ᱞᱮᱜᱼᱟ, ᱚᱱᱟ ᱞᱟᱛᱟᱨ ᱨᱮᱱᱟᱜ ᱠᱚᱢᱮᱱᱴ ᱠᱟᱱᱟ ᱦᱟᱸᱜ᱾ ᱥᱩᱠᱚᱞ ᱦᱮᱢᱵᱨᱚᱢ ᱱᱚᱰᱮ, ᱵᱷᱮᱨᱤ ᱱᱟᱭᱤᱥ ᱵᱷᱤᱰᱤᱭᱳ᱾ ᱟᱪᱪᱷᱟ, ᱟᱹᱰᱤ ᱟᱹᱰᱤ ᱥᱟᱨᱦᱟᱣ᱾ ᱦᱮᱢᱵᱨᱚᱢ ᱨᱟᱢ, ᱦᱮᱢᱵᱨᱚᱢ ᱨᱟᱢ, ᱟᱹᱰᱤ ᱟᱹᱰᱤ ᱥᱟᱨᱦᱟᱣ ᱵᱚᱭᱦᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱵᱚᱭᱦᱟ, ᱟᱹᱰᱤ ᱟᱹᱰᱤ ᱥᱟᱨᱦᱟᱣ᱾ ᱜᱩᱰ ᱢᱚᱨᱱᱤᱝ ᱫᱟᱫᱟ, ᱜᱩᱰ ᱢᱚᱨᱱᱤᱝ᱾ ᱥᱟᱜᱽᱨᱟᱢ ᱨᱟᱡᱩ ᱮᱱᱴᱟᱨᱴᱮᱱᱢᱮᱱᱴ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱟᱪᱪᱷᱟ, ST Dinesh ᱦᱟᱸᱥᱫᱟ, ᱥᱟᱹᱜᱩᱱ ᱥᱮᱛᱟᱜ ᱡᱚᱦᱟᱨ ᱵᱟᱦᱟᱫᱩᱨ ᱜᱚᱢᱠᱮ, ᱟᱹᱰᱤ ᱱᱟᱯᱟᱭ ᱠᱚᱢᱮᱰᱤ ᱛᱟᱵᱤᱱ, ᱟᱨᱦᱚᱸ ᱱᱟᱣᱟ ᱱᱟᱣᱟ ᱠᱚᱢᱮᱰᱤ ᱵᱷᱤᱰᱤᱭᱳ ᱠᱚ ᱟᱹᱜᱩᱭ ᱵᱤᱱ᱾ ᱟᱹᱰᱤ ᱟᱹᱰᱤ ᱥᱟᱨᱦᱟᱣ᱾ ᱦᱳᱭ᱾ ᱵᱤᱴᱤ, ᱪᱮᱫ ᱥᱩᱱᱩᱢ ᱚᱡᱚᱜ ᱮᱢ ᱪᱷᱩᱴᱟᱹᱣᱮᱱ ᱫᱚ? ᱮ ᱵᱟᱯ ᱨᱮ, ᱱᱟᱝᱠᱟ ᱠᱟᱛᱮ ᱥᱩᱱᱩᱢ ᱚᱡᱚᱜ᱾ ᱦᱮᱸ, ᱪᱮᱫ? ᱳᱦᱳ, ᱳ, ᱥᱩᱱᱩᱢᱮ ᱚᱡᱚᱜᱮᱜᱼᱟᱭ ᱵᱤᱴᱤ ᱫᱚ᱾ ᱫᱤᱱ ᱜᱮ ᱥᱩᱱᱩᱢᱤᱧ ᱚᱡᱚᱜᱮᱜᱼᱟ ᱥᱮ, ᱱᱚᱝᱠᱟ ᱜᱮ ᱢᱮᱫᱦᱟ ᱨᱮ ᱚᱱᱟ ᱴᱷᱤᱠᱟᱹ ᱟᱠᱟᱫ ᱵᱟᱯ ᱨᱮ, ᱟᱹᱰᱤ ᱡᱳᱨᱮᱢ ᱚᱡᱚᱜᱮᱜᱼᱟ᱾ ᱵᱟᱯ ᱨᱮ, ᱤᱱᱟᱹᱜ ᱜᱮ ᱟᱢᱟᱜ ᱚᱡᱚᱜ ᱫᱚ ᱫᱚᱦᱚᱭ ᱛᱟᱢ ᱵᱤᱴᱤ, ᱤᱱᱟᱹᱜ ᱜᱮ ᱚᱡᱚᱜ ᱫᱚ ᱫᱚᱦᱚᱭ ᱛᱟᱢ᱾ ᱟᱪᱪᱷᱟ, ᱴᱷᱤᱠ ᱜᱮᱭᱟ᱾ ᱟᱹᱰᱤ ᱠᱚᱲᱟ ᱵᱷᱚᱭᱮᱥ ᱮ ᱰᱤᱥᱴᱟᱵ ᱮᱜᱼᱟᱭ, ᱦᱳᱭ᱾ ᱟᱹᱰᱤ ᱠᱚᱲᱟ ᱵᱷᱚᱭᱮᱥ ᱮ ᱰᱤᱥᱴᱟᱵ ᱧᱚᱜᱮᱜᱼᱟᱭ᱾ ᱛᱚ ᱟᱨ ᱢᱤᱫᱴᱟᱝ ᱜᱟᱱ ᱵᱚᱱ ᱧᱮᱞᱟ᱾ ᱤᱱᱟᱹᱜ ᱜᱮ ᱜᱟᱹᱫᱩᱡ ᱢᱮ᱾ ᱥᱚᱦᱟᱜᱤᱭᱟᱹ ᱤᱨᱤᱞ ᱠᱩᱲᱤ, ᱱᱚᱰᱮ ᱥᱚᱦᱟᱜᱤᱭᱟᱹ ᱤᱨᱤᱞ ᱠᱩᱲᱤ ᱞᱟᱛᱟᱨ ᱨᱮ ᱪᱮᱫ ᱠᱚ ᱥᱮᱴᱮᱨ ᱟᱠᱟᱱᱟ, ᱠᱟᱹᱴᱤᱡ ᱵᱚᱱ ᱧᱮᱞ ᱧᱚᱜᱟ᱾ ᱟᱪᱪᱷᱟ, ᱥᱚᱦᱟᱜᱤᱭᱟᱹ ᱤᱨᱤᱞ ᱠᱩᱲᱤ ᱞᱟᱛᱟᱨ ᱨᱮ ᱱᱤᱛᱚᱜ ᱠᱚᱢᱮᱱᱴ ᱠᱚ᱾ ᱮ ᱵᱟᱯ ᱨᱮ, ᱚᱱᱟ ᱠᱷᱟᱹᱛᱤᱨ ᱵᱤᱴᱤ ᱵᱟᱹᱞᱤᱧ ᱢᱮᱥᱟ ᱢᱮᱭᱟ᱾ ᱟᱢ ᱫᱚ ᱱᱚᱜᱼᱚᱭ ᱱᱚᱣᱟ ᱠᱷᱟᱹᱛᱤᱨ ᱵᱟᱹᱞᱤᱧ ᱢᱮᱥᱟ ᱢᱮᱭᱟ᱾ ᱟᱢ ᱫᱚ ᱠᱷᱟᱹᱞᱤ ᱰᱤᱥᱴᱟᱵ ᱪᱮᱛᱟᱱ ᱰᱤᱥᱴᱟᱵ, ᱠᱷᱟᱹᱞᱤ ᱪᱮᱫ ᱠᱟᱛᱷᱟ ᱨᱮᱢ ᱨᱚᱲᱟ, ᱚᱱᱟ ᱠᱷᱟᱹᱛᱤᱨ ᱵᱟᱹᱞᱤᱧ ᱢᱮᱥᱟ ᱢᱮᱭᱟ᱾ ᱚ, ᱠᱷᱟᱹᱞᱤ ᱜᱮ ᱠᱷᱟᱹᱞᱤ᱾ ᱦᱩᱭᱱᱟ᱾ ᱦᱨᱤᱫᱚᱭ ᱛᱟᱞᱟ ᱠᱩᱪᱤ ᱠᱚᱲᱟ, ᱦᱨᱤᱫᱚᱭ ᱛᱟᱞᱟ ᱠᱩᱪᱤ ᱠᱚᱲᱟ ᱫᱟᱫᱟ, ᱱᱤᱭᱟᱹ ᱦᱟᱹᱞᱤ ᱵᱷᱤᱰᱤᱭᱳ ᱡᱚᱛᱚ ᱜᱮ ᱥᱩᱯᱟᱨ ᱦᱤᱴ ᱩᱛᱟᱹᱨᱚᱜ ᱠᱟᱱᱟ, ᱱᱚᱣᱟ ᱠᱤᱱ ᱞᱟᱹᱭ ᱥᱚᱫᱚᱨ ᱠᱮᱫᱟ᱾ ᱟᱹᱰᱤ ᱟᱹᱰᱤ ᱥᱟᱨᱦᱟᱣ᱾ ᱟᱪᱪᱷᱟ, ᱥᱩᱨᱮᱥ ᱥᱚᱨᱮᱱ, ᱥᱩᱨᱮᱥ, ᱥᱩᱯᱟᱨ ᱠᱚᱢᱮᱰᱤ ᱵᱷᱤᱰᱤᱭᱳ ᱫᱟᱫᱟ᱾ ᱟᱪᱪᱷᱟ, ᱢᱚᱫᱷᱩ ᱥᱚᱨᱮᱱ, ᱜᱩᱰ ᱥᱴᱳᱨᱤ, ᱥᱤᱠᱷᱱᱟᱹᱛ ᱨᱮᱱᱟᱜ ᱠᱟᱱᱟ᱾ ᱟᱪᱪᱷᱟ, ᱟᱹᱰᱤ ᱵᱷᱟᱹᱜᱤ ᱜᱮ ᱵᱩᱡᱷᱟᱹᱣᱮᱱᱟ᱾ ᱢᱚᱫᱷᱩ ᱥᱚᱨᱮᱱ, ᱠᱷᱚᱲᱚᱜᱽᱯᱩᱨ, ᱳᱭᱮᱥᱴ ᱵᱮᱝᱜᱚᱞ ᱠᱷᱚᱱ ᱠᱤᱱ ᱞᱟᱹᱭ ᱥᱚᱫᱚᱨ ᱠᱮᱫᱟ᱾ ᱟᱹᱰᱤ ᱟᱹᱰᱤ ᱥᱟᱨᱦᱟᱣ᱾ ᱨᱟᱡᱮᱥ ᱠᱩᱢᱟᱨ ᱦᱮᱢᱵᱨᱚᱢ, ᱟᱹᱰᱤ ᱥᱩᱯᱟᱨ ᱠᱚᱢᱮᱰᱤ ᱦᱩᱭ ᱟᱠᱟᱱᱟ BS ᱫᱟᱫᱟ᱾ ᱴᱷᱤᱠ, ᱴᱷᱤᱠ, ᱟᱹᱰᱤ ᱥᱩᱯᱟᱨ ᱠᱚᱢᱮᱰᱤ ᱦᱩᱭ ᱟᱠᱟᱱᱟ ᱠᱚ ᱞᱟᱹᱭᱮᱫᱼᱟ᱾ ᱱᱚᱛᱮ, ᱱᱚᱛᱮ ᱠᱟᱹᱴᱤᱡ ᱢᱩᱞᱩᱡ ᱢᱮᱥᱟ ᱞᱟᱸᱫᱟ ᱧᱚᱜ ᱠᱚ᱾ ᱱᱩᱱᱟᱨᱟᱢ ᱢᱩᱨᱢᱩ, ᱜᱩᱰ ᱢᱚᱨᱱᱤᱝ BS ᱫᱟᱫᱟ ᱟᱨ ᱦᱤᱞᱤ᱾ ᱮ ᱵᱟᱵᱟ, ᱵᱟᱨ ᱛᱤ ᱛᱮ᱾ ᱵᱷᱮᱨᱤ ᱱᱟᱭᱤᱥ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱯᱨᱚᱫᱷᱟᱱ ᱢᱩᱨᱢᱩ, ᱥᱩᱯᱟᱨ ᱵᱷᱤᱰᱤᱭᱳ ᱫᱟᱫᱟ᱾ ᱟᱞᱚᱢ ᱪᱟᱞᱟᱜᱼᱟ, ᱟᱞᱚ, ᱠᱮᱢᱮᱨᱟ ᱵᱷᱤᱛᱤᱨ ᱨᱮ ᱵᱚᱞᱚ ᱩᱛᱟᱹᱨᱚᱜ ᱟᱢ ᱥᱮ? ᱵᱚᱞᱚ ᱩᱛᱟᱹᱨᱚᱜ ᱟᱢ ᱥᱮ? ᱟᱪᱪᱷᱟ, ᱧᱮᱞᱮ ᱯᱮ, ᱧᱮᱞᱮ ᱯᱮ ᱚᱠᱟ ᱞᱮᱠᱟ ᱪᱮᱫ ᱮ ᱪᱤᱠᱟᱹᱭᱮᱫᱼᱟᱭ᱾ ᱥᱚᱧᱡᱤᱵ ᱦᱟᱸᱥᱫᱟ, ᱟᱹᱰᱤ ᱱᱟᱯᱟᱭ ᱡᱷᱟᱠᱟᱥ ᱜᱮ ᱥᱩᱯᱟᱨ ᱵᱷᱤᱰᱤᱭᱳ ᱦᱩᱭ ᱟᱠᱟᱱᱟ᱾ ᱵᱟᱫᱩ ᱫᱟ, ᱡᱚᱦᱟᱨ ᱜᱮ, ᱤᱧ ᱯᱟᱦᱴᱟ ᱠᱷᱚᱱ ᱥᱟᱭ ᱥᱟᱭ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱪᱪᱷᱟ, ᱛᱟᱯᱚᱨᱮ ᱱᱚᱰᱮ ᱦᱟᱸᱜ ᱥᱚᱨᱮᱱ ᱥᱤᱠᱟᱹᱨᱤᱭᱟᱹ, ᱥᱟᱹᱜᱩᱱ ᱥᱮᱛᱟᱜ ᱵᱮᱥ ᱫᱟᱫᱟ᱾ ᱥᱟᱹᱜᱩᱱ ᱥᱮᱛᱟᱜ᱾ ᱦᱳᱭ᱾ ᱟᱪᱪᱷᱟ, ᱮᱫᱮᱞ ᱵᱟᱦᱟ ᱯᱨᱚᱰᱟᱠᱥᱚᱱ ᱟᱹᱰᱤ ᱵᱮᱥ ᱦᱩᱭ ᱟᱠᱟᱱᱟ᱾ ᱟᱪᱪᱷᱟ, ᱥᱚᱱᱟᱛᱚᱱ ᱠᱤᱥᱠᱩ, ᱜᱩᱰ ᱢᱚᱨᱱᱤᱝ ᱫᱟᱫᱟ ᱟᱨ ᱦᱤᱞᱤ, ᱵᱷᱮᱨᱤ ᱱᱟᱭᱤᱥ ᱠᱚᱢᱮᱰᱤ᱾ ᱤᱭᱩᱡᱟᱨ ᱱᱚᱰᱮ ᱵᱚᱭᱦᱟ, ᱜᱟᱹᱰᱤ ᱢᱟᱠᱤᱱ ᱛᱩᱞ ᱠᱮᱫ, ᱢᱮᱱᱠᱷᱟᱱ ᱫᱚᱦᱚ ᱡᱚᱠᱷᱟ ᱥᱚᱢᱚᱭ ᱢᱟ ᱵᱟᱝ ᱦᱤᱞᱟᱹᱣ ᱞᱮᱱ ᱫᱚ᱾ ᱪᱟᱠᱟ ᱛᱩᱞ ᱫᱚᱦᱚ ᱠᱮᱴᱠᱮᱴᱮ᱾ ᱟᱪᱪᱷᱟ, ᱱᱚᱣᱟ ᱢᱟ ᱵᱟᱰᱟᱭ ᱡᱚᱝ ᱠᱟᱛᱷᱟ, ᱟᱨ ᱵᱟᱰᱟᱭ ᱡᱚᱝ ᱠᱟᱛᱷᱟ, ᱥᱩᱴᱤᱝ ᱠᱟᱛᱷᱟ ᱢᱟ ᱚᱠᱟ ᱞᱮᱠᱟ ᱠᱚ ᱥᱩᱴᱤᱝ ᱟᱠᱚ, ᱚᱠᱟ ᱞᱮᱠᱟ ᱠᱚ ᱮᱰᱤᱴᱤᱝᱟ, ᱠᱷᱟᱹᱞᱤ ᱨᱮᱦᱚᱸ ᱠᱚ ᱛᱩᱞ ᱨᱮᱦᱚᱸ ᱛᱩᱞ ᱠᱚ ᱫᱮᱠᱷᱟᱣᱟ, ᱱᱚᱜᱼᱚᱭ ᱱᱚᱝᱠᱟ ᱠᱟᱛᱷᱟ᱾ ᱟᱪᱪᱷᱟ, ᱠᱷᱚᱭᱨᱤ ᱱᱟᱭᱮᱠ, ᱟᱹᱰᱤ ᱨᱟᱹᱥᱠᱟᱹ᱾ ᱛᱟᱯᱚᱨᱮ ᱠᱟᱸᱫᱽᱨᱟᱢ ᱥᱚᱨᱮᱱ ᱤᱭᱩᱡᱟᱨ ᱱᱚᱰᱮ ᱠᱤᱱ ᱞᱟᱹᱭ ᱥᱚᱫᱚᱨ᱾ ᱟᱹᱰᱤ ᱟᱹᱰᱤ ᱥᱟᱨᱦᱟᱣ᱾ ᱦᱳᱭ᱾ ᱥᱟᱱᱟᱢ ᱠᱚ ᱡᱟᱦᱟᱸ ᱛᱤᱱᱟᱹᱜ ᱜᱮ ᱠᱚᱢᱮᱱᱴ ᱯᱮ ᱮᱢ ᱠᱟᱜᱼᱟ, ᱟᱹᱰᱤ ᱟᱹᱰᱤ ᱥᱟᱨᱦᱟᱣ᱾ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱴᱷᱤᱠ ᱜᱮᱭᱟ, ᱟᱯᱮᱭᱟᱜ ᱠᱟᱛᱷᱟ ᱞᱮᱠᱟᱛᱮ ᱵᱤᱴᱤ ᱦᱚᱸ ᱥᱟᱶ ᱨᱮᱞᱤᱧ ᱟᱹᱜᱩ ᱠᱮᱫᱮᱭᱟ᱾ ᱢᱟ ᱮᱱᱠᱷᱟᱱ ᱚᱠᱚᱭ ᱠᱚ ᱵᱤᱴᱤ ᱧᱮᱞ ᱥᱟᱱᱟᱭᱮᱫ ᱯᱮᱭᱟ, ᱵᱤᱴᱤ ᱧᱮᱞᱮ ᱯᱮ, ᱩᱱᱤ ᱦᱚᱸ ᱯᱩᱨᱟᱹ ᱨᱟᱹᱥᱠᱟᱹ ᱛᱮ ᱛᱤ ᱠᱚᱭ ᱫᱮᱠᱷᱟᱣ ᱵᱟᱲᱟᱭᱮᱫᱼᱟᱭ᱾ ᱟᱨ ᱞᱟᱸᱫᱟ ᱡᱚᱝ ᱢᱮ ᱵᱤᱴᱤ, ᱞᱟᱸᱫᱟᱭ ᱢᱮ᱾ ᱢᱟ ᱛᱚᱵᱮ, ᱢᱟ ᱛᱚᱵᱮ ᱤᱱᱠᱟᱹ ᱜᱮ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱡᱟᱦᱟᱸ ᱜᱮ ᱦᱟᱸᱜ ᱞᱤᱧ ᱯᱟᱲᱦᱟᱣ ᱠᱟᱜᱼᱟ ᱪᱮᱥᱴᱟ ᱵᱟᱲᱟ ᱠᱟᱛᱮᱫ᱾ ᱦᱮᱸ᱾ ᱟᱫᱚ ᱤᱱᱟᱹ ᱨᱮᱜᱮ ᱨᱟᱹᱥᱠᱟᱹ ᱠᱚᱜ ᱛᱟᱵᱚᱱ ᱯᱮ᱾ ᱟᱨ ᱡᱟᱦᱟᱸᱭ ᱠᱚᱣᱟᱜ ᱡᱩᱫᱤ ᱵᱟᱹᱞᱤᱧ ᱯᱟᱲᱦᱟᱣ ᱥᱮᱴᱮᱨ ᱠᱟᱜ, ᱛᱚᱵᱮ ᱮᱠᱟᱞ ᱞᱤᱧ ᱠᱷᱚᱡᱚᱜᱼᱟ᱾ ᱴᱷᱤᱠ ᱜᱮᱭᱟ, ᱛᱮᱦᱮᱧᱟᱜ ᱥᱚᱸᱰᱮ ᱛᱟᱞᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱦᱮᱸ᱾ ᱱᱚᱣᱟ ᱫᱚ ᱦᱟᱸᱜ 99 ᱮᱯᱤᱥᱳᱰ ᱠᱟᱱᱟ, ᱟᱨ ᱢᱤᱫᱴᱟᱝ ᱮᱯᱤᱥᱳᱰ ᱠᱷᱟᱱ ᱜᱮ ᱦᱟᱸᱜ 100 ᱦᱩᱭᱩᱜᱼᱟ, 100 ᱮᱯᱤᱥᱳᱰ᱾ ᱛᱚ ᱟᱹᱰᱤ ᱟᱹᱰᱤ ᱥᱟᱨᱦᱟᱣ ᱥᱚᱸᱰᱮ ᱛᱟᱞᱟ ᱵᱷᱤᱰᱤᱭᱳ ᱠᱚᱯᱮ ᱧᱮᱞᱮᱜᱼᱟ, ᱚᱱᱟ ᱠᱷᱟᱹᱛᱤᱨ᱾ ᱴᱷᱤᱠ ᱜᱮᱭᱟ, ᱛᱚᱵᱮ ᱥᱟᱱᱟᱢ ᱠᱚ ᱢᱟ ᱮᱱᱠᱷᱟᱱ ᱢᱩᱪᱟᱹᱫ ᱨᱮ ᱟᱞᱮ ᱯᱮ ᱦᱚᱲ ᱯᱟᱦᱴᱟ ᱠᱷᱚᱡ, ᱤᱧ ᱯᱟᱦᱴᱟ, ᱵᱤᱴᱤ ᱟᱭᱳ ᱟᱨ ᱵᱤᱴᱤ ᱯᱟᱦᱴᱟ, ᱥᱯᱮᱥᱟᱞ ᱫᱚ ᱵᱤᱴᱤ ᱯᱟᱦᱴᱟ ᱠᱷᱚᱡ ᱞᱟᱸᱫᱟ ᱧᱚᱜ ᱠᱮᱜᱼᱟᱭ᱾ ᱢᱟ ᱛᱚᱵᱮ ᱵᱤᱴᱤ, ᱦᱟᱱᱛᱮ ᱠᱚᱭᱚᱜ ᱢᱮ, ᱡᱚᱦᱟᱨ ᱟᱵᱚᱱ, ᱢᱩᱪᱟᱹᱫ ᱡᱚᱦᱟᱨ᱾ ᱢᱟ ᱮᱱᱠᱷᱟᱱ ᱥᱟᱱᱟᱢ ᱠᱚ ᱜᱚᱰ ᱡᱚᱦᱟᱨ᱾